ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱡᱮ ᱡᱷᱟᱲᱠᱷᱚᱸᱰ ᱯᱚᱱᱚᱛ ᱨᱮ ᱵᱟᱹᱭ ᱵᱟᱹᱭ ᱛᱮ ᱚᱞᱪᱤᱠᱤ ᱨᱮᱱᱟᱜ ᱯᱟᱥᱱᱟᱣ ᱤᱫᱤᱜ ᱠᱟᱱᱟ᱾ ᱚᱱᱠᱟ ᱢᱟ ᱡᱷᱟᱲᱠᱷᱚᱸᱰ ᱯᱚᱱᱚᱛ ᱨᱮ ᱴᱟᱴᱟ ᱥᱴᱤᱞ ᱯᱷᱟᱣᱩᱱᱰᱮᱥᱚᱱ ᱯᱟᱦᱴᱟ ᱥᱮᱫ ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱟᱨ ᱟᱥᱮᱠᱟ ᱯᱟᱦᱴᱟ ᱥᱮᱫ ᱠᱷᱚᱱ ᱯᱟᱲᱦᱟᱣ ᱫᱚ ᱪᱟᱞᱟᱜ ᱠᱟᱱ ᱜᱮᱭᱟ᱾ ᱱᱟᱣᱟ ᱥᱤᱪᱪᱷᱟ ᱱᱤᱛᱤ ᱦᱮᱡ ᱯᱚᱨᱮ ᱜᱮ ᱯᱚᱱᱚᱛ ᱥᱚᱨᱠᱟᱨ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱚᱞᱪᱤᱠᱤ ᱛᱮ ᱯᱚᱛᱚᱵ ᱠᱚ ᱪᱷᱟᱯᱟ ᱥᱚᱫᱚᱨ ᱨᱮᱱᱟᱜ ᱮ ᱠᱩᱨᱩᱢᱩᱴᱩ ᱪᱷᱩᱴᱟᱹᱣ ᱞᱮᱱ ᱛᱟᱦᱮᱸᱫᱼᱟ᱾ ᱚᱱᱟ ᱠᱷᱟᱹᱛᱤᱨ ᱛᱮᱜᱮ ᱱᱤᱭᱩᱡᱽ ᱯᱮᱯᱟᱨ ᱨᱮᱦᱚᱸ ᱵᱟᱡᱮᱴ ᱨᱮᱱᱟᱜ ᱵᱤᱜᱽᱜᱟᱯᱚᱱ ᱚᱞᱪᱤᱠᱤ ᱛᱮ ᱪᱷᱟᱯᱟ ᱞᱮᱫ ᱛᱟᱦᱮᱸᱫ ᱟᱭ᱾ ᱱᱚᱣᱟ ᱚᱞᱪᱤᱠᱤ ᱛᱮᱭᱟᱜ ᱵᱟᱡᱮᱴ ᱨᱮᱱᱟᱜ ᱵᱤᱜᱽᱜᱟᱯᱚᱱ ᱡᱚᱠᱷᱚᱱ ᱵᱤᱡᱮᱯᱤ ᱵᱤᱫᱷᱟᱭᱚᱠ ᱱᱤᱭᱩᱡᱽ ᱯᱮᱯᱟᱨ ᱨᱮ ᱧᱮᱞ ᱠᱮᱜᱼᱟᱭ, ᱮᱱᱠᱷᱟᱱ ᱩᱱᱤ ᱫᱚ ᱢᱚᱡᱟᱠ ᱮ ᱩᱰᱟᱹᱣ ᱠᱮᱜᱼᱟᱭ᱾ ᱟᱨ ᱱᱚᱛᱮ ᱡᱚᱠᱷᱚᱱ ᱚᱞᱪᱤᱠᱤ ᱛᱮ ᱯᱚᱛᱚᱵ ᱠᱚ ᱪᱷᱟᱯᱟ ᱥᱚᱫᱚᱨᱮᱜᱼᱟ, ᱮᱱᱠᱷᱟᱱ ᱫᱚ ᱥᱟᱱᱛᱟᱞ ᱯᱟᱨᱜᱟᱱᱟ ᱠᱚᱞᱮᱡᱽ ᱫᱩᱢᱠᱟ ᱨᱮᱱ ᱠᱤᱪᱷᱩ ᱜᱟᱱ ᱯᱟᱹᱴᱷᱩᱣᱟᱹ ᱫᱚ ᱚᱞᱪᱤᱠᱤ ᱨᱮᱱᱟᱜ ᱠᱚ ᱵᱤᱨᱩᱫᱷ ᱠᱚ ᱮᱦᱚᱵ ᱠᱮᱜᱼᱟ᱾ ᱟᱨ ᱱᱚᱣᱟ ᱵᱤᱨᱩᱫᱷ ᱫᱚ ᱱᱩᱠᱩᱣᱟᱜ ᱱᱤᱛᱚᱜ ᱦᱚᱸ ᱪᱟᱞᱟᱜ ᱠᱟᱱ ᱜᱮᱭᱟ᱾ ᱚᱞᱪᱤᱠᱤ ᱨᱮᱱᱟᱜ ᱥᱟᱯᱳᱨᱴ ᱤᱫᱤ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ 30 ᱡᱩᱱ 2023 ᱦᱤᱞᱳᱜ, ᱱᱚᱣᱟ ᱫᱚ ᱦᱩᱞ ᱢᱟᱦᱟ ᱦᱤᱞᱳᱜ, ᱩᱱᱤ ᱫᱚ ᱚᱞᱪᱤᱠᱤ ᱛᱮᱭ ᱴᱩᱭᱤᱴ ᱠᱮᱜᱼᱟᱭ᱾ ᱟᱨ ᱱᱤᱛᱚᱜ ᱥᱤᱨᱟᱹ ᱢᱚᱱᱛᱨᱤ ᱦᱮᱢᱚᱱᱛ ᱥᱚᱨᱮᱱ ᱫᱚ ᱠᱮᱥᱤᱥᱤ, ᱯᱨᱤ ᱯᱳᱥᱴ ᱢᱮᱴᱨᱤᱠ ᱪᱷᱟᱛᱨᱚᱵᱨᱤᱛᱛᱤ ᱟᱨ ᱥᱟᱵᱤᱛᱨᱤ ᱵᱟᱭ ᱯᱷᱩᱞᱮ ᱠᱮᱥᱚᱨᱤ ᱥᱚᱢᱨᱤᱫᱷᱤ ᱭᱳᱡᱚᱱᱟ ᱨᱮᱱᱟᱜ ᱚᱞᱪᱤᱠᱤ ᱛᱮ ᱵᱤᱜᱽᱜᱟᱯᱚᱱᱮ ᱚᱰᱚᱠ ᱠᱟᱜᱼᱟᱭ᱾ ᱪᱚᱞᱚ ᱱᱚᱣᱟ ᱵᱤᱜᱽᱜᱟᱯᱚᱱ ᱨᱮᱱᱟᱜ ᱠᱤᱪᱷᱩ ᱜᱟᱱ ᱵᱟᱨᱮ ᱵᱚᱱ ᱠᱟᱛᱷᱟ ᱞᱮᱜᱮ᱾ ᱠᱮᱥᱤᱥᱤ, ᱡᱟᱦᱟᱸ ᱫᱚ ᱤᱝᱞᱤᱥ ᱛᱮᱠᱚ ᱢᱮᱛᱟᱜ ᱠᱟᱱᱟ ᱠᱤᱥᱟᱱ ᱠᱨᱮᱰᱤᱴ ᱠᱟᱨᱰ᱾ ᱱᱚᱣᱟ ᱫᱚ ᱚᱞᱪᱤᱠᱤ ᱛᱮᱫᱚ ᱪᱷᱟᱯᱟ ᱟᱠᱟᱱᱟ, ᱵᱮᱱᱟᱣ ᱠᱟᱱᱟ ᱵᱤᱨᱥᱟ ᱪᱟᱹᱥᱤ ᱠᱚ ᱞᱟᱹᱜᱤᱫ ᱟᱫᱷᱟᱨ, ᱵᱮᱱᱟᱜ ᱢᱟ ᱪᱟᱥ ᱜᱮ ᱵᱮᱯᱟᱨ᱾ ᱱᱚᱣᱟ ᱵᱤᱜᱽᱜᱟᱯᱚᱱ ᱨᱮ ᱟᱨᱦᱚᱸ ᱦᱟᱱᱛᱮ ᱚᱞᱪᱤᱠᱤ ᱛᱮᱠᱚ ᱪᱷᱟᱯᱟ ᱟᱠᱟᱫᱼᱟ, ᱱᱤᱛ ᱫᱷᱟᱹᱵᱤᱡ 19 ᱞᱟᱠᱷ ᱪᱟᱹᱥᱤ ᱠᱚ 1300 ᱠᱟᱨᱳᱲ ᱴᱟᱠᱟ ᱨᱮᱱᱟᱜ ᱨᱤᱱ ᱦᱮᱸ ᱥᱤᱠᱟᱹᱨ᱾ ᱠᱮᱥᱤᱥᱤ ᱨᱮᱱᱟᱜ ᱥᱟᱱᱛᱟᱲ ᱛᱮᱫᱚ ᱵᱚᱱ ᱞᱟᱹᱭ ᱞᱮᱠᱷᱟᱱ ᱪᱟᱹᱥᱤ ᱠᱨᱮᱰᱤᱴ ᱠᱟᱨᱰ᱾ ᱯᱚᱱᱚᱛ ᱥᱚᱨᱠᱟᱨ ᱫᱟᱨᱟᱭ ᱛᱮ ᱥᱟᱱᱟᱢ ᱵᱤᱨᱥᱟ ᱪᱟᱹᱥᱤ ᱠᱚ ᱪᱟᱹᱥᱤ ᱠᱨᱮᱰᱤᱴ ᱠᱟᱨᱰ, ᱠᱮᱥᱤᱥᱤ, ᱠᱚ ᱧᱟᱢᱮᱜᱼᱟ᱾ ᱪᱟᱹᱥᱤ ᱠᱨᱮᱰᱤᱴ ᱠᱟᱨᱰ ᱵᱮᱯᱚᱠ ᱵᱮᱵᱷᱟᱨ ᱟᱨ ᱩᱨᱵᱚᱨᱚᱠ, ᱛᱤᱡᱩ ᱜᱚᱡᱟᱜ, ᱮᱰᱵᱷᱟᱱᱥ ᱪᱟᱥ ᱢᱮᱥᱤᱱ ᱨᱮᱱᱟᱜ ᱪᱟᱥ ᱠᱟᱹᱢᱤ ᱨᱮ ᱵᱮᱵᱷᱟᱨ ᱞᱟᱹᱜᱤᱫ ᱨᱤᱱ ᱠᱚ ᱮᱢᱟ ᱠᱚ ᱠᱟᱱᱟ᱾ ᱱᱚᱣᱟ ᱵᱤᱜᱽᱜᱟᱯᱚᱱ ᱨᱮ ᱟᱨᱦᱚᱸ ᱦᱟᱱᱛᱮ ᱵᱚᱱ ᱧᱮᱞ ᱞᱮᱠᱷᱟᱱ ᱫᱚ ᱞᱟᱵᱷ ᱦᱟᱛᱟᱣ ᱞᱟᱹᱜᱤᱫ ᱞᱟᱹᱠᱛᱤ ᱡᱤᱱᱤᱥ, 1 ᱞᱟᱠᱷ ᱠᱷᱚᱱ ᱰᱷᱮᱨ ᱨᱤᱱ ᱨᱮ ᱪᱮᱫ ᱪᱮᱫ ᱠᱚ ᱪᱤᱠᱟᱹᱭᱟ ᱪᱟᱹᱥᱤ ᱠᱚ, ᱱᱚᱣᱟ ᱠᱚ ᱢᱮᱱᱟᱜᱼᱟ ᱱᱚᱣᱟ ᱵᱤᱜᱽᱜᱟᱯᱚᱱ ᱨᱮ᱾ ᱱᱤᱛᱚᱜ ᱫᱚᱵᱚᱱ ᱧᱮᱞᱟ ᱯᱨᱤ ᱟᱨ ᱯᱳᱥᱴ ᱢᱮᱴᱨᱤᱠ ᱪᱷᱟᱛᱨᱚᱵᱨᱤᱛᱛᱤ, ᱱᱚᱣᱟ ᱦᱚᱸ ᱚᱞᱪᱤᱠᱤ ᱛᱮᱜᱮ ᱪᱷᱟᱯᱟ ᱟᱠᱟᱫᱼᱟᱭ᱾ ᱱᱚᱣᱟ ᱨᱮ ᱢᱮᱱᱟᱜᱼᱟ ᱯᱚᱱᱚᱛ ᱨᱮᱱ 15 ᱞᱟᱠᱷ ᱠᱚᱲᱟ ᱠᱩᱲᱤ ᱯᱟᱹᱴᱷᱩᱣᱟᱹ ᱞᱟᱵᱷ ᱠᱚ ᱧᱟᱢᱟ᱾ ᱵᱟᱨ ᱠᱷᱚᱱ ᱯᱮ ᱫᱷᱟᱯ ᱨᱮ ᱴᱟᱠᱟ ᱰᱷᱮᱨ ᱟᱠᱟᱱᱟ᱾ ᱱᱚᱣᱟ ᱨᱮᱱᱟᱜ ᱡᱚᱥ ᱫᱚ ᱱᱚᱝᱠᱟ ᱢᱮᱱᱟᱜᱼᱟ, ᱠᱚᱲᱟ ᱠᱩᱲᱤ ᱠᱚᱣᱟᱜ ᱥᱮᱪᱮᱫ ᱨᱮ ᱵᱟᱹᱲᱛᱤ ᱮᱱᱮᱢ ᱦᱟᱨᱟ, ᱥᱮᱪᱮᱫ ᱨᱮᱱᱟᱜ ᱥᱚᱢᱟᱱ ᱯᱟᱹᱨᱤ ᱮᱢᱚᱫᱚᱜ ᱠᱟᱱᱟ, ᱥᱮᱪᱮᱫ ᱞᱟᱹᱜᱤᱫ ᱩᱥᱠᱩ ᱟᱨ ᱵᱟᱝ ᱰᱨᱚᱯ ᱟᱣᱩᱴ ᱛᱷᱩᱠᱩᱢ, ᱟᱨ ᱱᱚᱣᱟ ᱨᱮ ᱦᱟᱱᱛᱮ ᱢᱮᱱᱟᱜᱼᱟ ᱥᱠᱚᱞᱟᱨᱥᱤᱯ ᱠᱟᱹᱢᱤ ᱦᱚᱨᱟ ᱟᱞᱜᱟ ᱮᱱᱟ᱾ ᱟᱨ ᱱᱤᱛᱚᱜ ᱫᱚᱵᱚᱱ ᱠᱟᱛᱷᱟᱭᱟ ᱥᱟᱵᱤᱛᱨᱤ ᱵᱟᱭ ᱯᱷᱩᱞᱮ ᱠᱤᱥᱳᱨᱤ ᱥᱚᱢᱨᱤᱫᱽᱫᱷᱤ ᱯᱟᱱᱛᱷᱟ᱾ ᱱᱚᱣᱟ ᱦᱚᱸ ᱚᱞᱪᱤᱠᱤ ᱛᱮᱜᱮ ᱪᱷᱟᱯᱟ ᱟᱠᱟᱫᱼᱟᱭ᱾ ᱱᱚᱣᱟ ᱵᱤᱜᱽᱜᱟᱯᱚᱱ ᱨᱮ ᱟᱨᱦᱚᱸ ᱦᱟᱱᱛᱮ ᱢᱮᱱᱟᱜᱼᱟ, ᱥᱩᱯᱩᱨ 9 ᱞᱟᱠᱷ ᱠᱤᱥᱳᱨᱤ ᱞᱟᱵᱷ ᱠᱚ ᱦᱟᱢᱮᱴ᱾ ᱱᱤᱛ ᱡᱷᱟᱲᱠᱷᱚᱸᱰ ᱯᱚᱱᱚᱛ ᱨᱮᱱ ᱟᱹᱰᱤᱜᱟᱱ ᱠᱤᱥᱳᱨᱤᱭᱟᱜ ᱟᱸᱥ ᱨᱮ ᱯᱷᱟᱹᱠᱲᱟᱹᱜ ᱚᱢᱚᱱᱚᱜᱼᱟ᱾ ᱱᱚᱣᱟ ᱯᱚᱱᱛᱷᱟ ᱨᱮᱱᱟᱜ ᱡᱚᱥ ᱫᱚ ᱱᱚᱝᱠᱟ ᱢᱮᱱᱟᱜᱼᱟ: ᱠᱩᱲᱤ, ᱵᱟᱞᱚᱠ ᱵᱟᱯᱞᱟ, ᱛᱤᱨᱞᱟᱹ, ᱥᱮᱪᱮᱫ ᱟᱨ ᱡᱩᱨ ᱨᱮᱱᱟᱜ ᱢᱩᱪᱟᱹᱫ ᱮᱢᱯᱟᱣᱟᱨᱢᱮᱱᱴ, ᱠᱤᱥᱳᱨᱤ ᱠᱚᱣᱟᱜ ᱡᱤᱭᱚᱱ ᱵᱟᱵᱚᱫ ᱛᱮ ᱯᱷᱩᱨᱜᱟᱹᱞ ᱰᱤᱥᱤᱡᱚᱱ ᱦᱟᱛᱟᱣ ᱞᱟᱹᱜᱤᱫ ᱥᱚᱪᱪᱷᱚᱢ ᱵᱮᱱᱟᱣ᱾ ᱡᱷᱟᱲᱠᱷᱚᱸᱰ ᱨᱮᱱ ᱛᱤᱨᱞᱟᱹ ᱠᱚ ᱵᱮᱥ ᱥᱮᱪᱮᱫ ᱞᱟᱹᱜᱤᱫ ᱠᱚ ᱧᱟᱢᱟ 40 ᱞᱟᱠᱷ ᱨᱮᱱᱟᱜ ᱜᱚᱲᱚ᱾ ᱱᱚᱣᱟ ᱠᱚ ᱵᱤᱜᱽᱜᱟᱯᱚᱱ ᱛᱮ ᱴᱷᱤᱠᱟᱹᱜ ᱠᱟᱱᱟ ᱡᱮ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱚᱸ ᱵᱟᱹᱭ ᱵᱟᱹᱭ ᱛᱮ ᱡᱷᱟᱲᱠᱷᱚᱸᱰ ᱯᱚᱱᱚᱛ ᱨᱮ ᱚᱞ ᱪᱤᱠᱤ ᱞᱟᱹᱜᱩ ᱨᱮᱱᱟᱜ ᱮ ᱪᱮᱥᱴᱟ ᱟᱠᱟᱫᱼᱟᱭ᱾ ᱟᱨ ᱱᱤᱛᱚᱜ ᱥᱤᱪᱪᱷᱚᱠ ᱵᱟᱦᱟᱞᱤ ᱞᱟᱹᱜᱤᱫ ᱢᱤᱫᱴᱮᱱ ᱱᱳᱴᱤᱯᱷᱤᱠᱮᱥᱚᱱ ᱚᱰᱚᱠ ᱠᱟᱱᱟ ᱡᱮ ᱥᱟᱱᱛᱟᱞᱤ ᱵᱷᱟᱥᱟ ᱞᱟᱹᱜᱤᱫ ᱦᱚᱸ ᱢᱟᱪᱮᱫ ᱠᱚ ᱵᱟᱦᱟᱞᱤ ᱠᱚᱣᱟ᱾ ᱱᱚᱣᱟ ᱥᱤᱪᱪᱷᱚᱠ ᱵᱟᱦᱟᱞᱤ ᱨᱮᱫᱚ ᱥᱟᱱᱛᱟᱞᱤ ᱵᱷᱟᱥᱟ ᱥᱟᱶ ᱥᱟᱶᱛᱮ ᱡᱷᱟᱲᱠᱷᱚᱸᱰ ᱨᱮᱱᱟᱜ ᱥᱛᱷᱟᱱᱤᱭᱚ ᱵᱷᱟᱥᱟ ᱨᱮᱱ ᱢᱟᱪᱮᱫ ᱦᱚᱸᱠᱚ ᱵᱟᱦᱟᱞᱤ ᱠᱚᱣᱟ᱾ ᱱᱚᱣᱟ ᱨᱮᱱᱟᱜ ᱟᱵᱮᱫᱚᱱ ᱫᱚ 8/8/2023 ᱠᱷᱚᱱ 9/9/2023 ᱫᱷᱟᱹᱵᱤᱡ ᱚᱱᱞᱟᱭᱤᱱ ᱛᱮᱠᱚ ᱟᱵᱮᱫᱚᱱ ᱫᱟᱲᱮᱭᱟᱜᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ᱾